ᱠᱟᱱᱟ᱾ ᱱᱚᱜᱼᱚᱭ ᱱᱚᱣᱟ ᱞᱮ ᱩᱛᱩᱭᱮᱫ ᱠᱟᱱᱟ, ᱯᱷᱨᱟᱭ ᱧᱚᱜ ᱠᱟᱛᱮ᱾ ᱥᱤᱵᱤᱞ ᱧᱮᱞᱚᱜ ᱠᱟᱱᱟ, ᱦᱟᱭ ᱨᱮ, ᱟᱹᱰᱤ ᱥᱤᱵᱤᱞ ᱧᱮᱞᱚᱜ ᱠᱟᱱᱟ᱾ ᱟᱹᱰᱤ ᱥᱤᱵᱤᱞ ᱞᱮ ᱩᱛᱩ ᱠᱮᱫᱟ, ᱠᱷᱩᱵ ᱴᱮᱥᱴᱤ᱾ ᱩᱫ ᱩᱛᱩ ᱠᱚ ᱟᱹᱜᱩ ᱟᱠᱟᱫ ᱞᱮᱭᱟ ᱚᱲᱟᱜ ᱠᱷᱚᱡ, ᱟᱹᱰᱤ ᱟᱭᱢᱟ ᱥᱟᱺᱜᱤᱧ ᱨᱚᱲ ᱠᱟᱜ ᱞᱮᱜᱮ᱾ ᱩᱫ ᱩᱛᱩ, ᱢᱟᱥᱨᱩᱢ᱾ ᱮ ᱵᱤᱴᱤ, ᱵᱤᱴᱤ ᱫᱚ ᱠᱟᱰᱟ ᱵᱟᱲᱟᱭ ᱠᱟᱱ ᱛᱟᱞᱮᱭᱟ᱾ ᱱᱤᱛᱚᱜ ᱫᱚ ᱟᱹᱭᱩᱵ ᱥᱚᱢᱚᱭ ᱠᱟᱱᱟ, ᱱᱮᱛᱟᱨ ᱫᱚ ᱚᱱᱠᱟᱭ ᱫᱟᱬᱟ ᱵᱟᱲᱟᱭ ᱠᱟᱱᱟ᱾ ᱟᱨ ᱠᱟᱹᱴᱤᱡ ᱛᱟᱦᱮᱸ ᱠᱟᱱ ᱡᱚᱠᱷᱟᱡ ᱫᱚ ᱜᱤᱛᱤᱡ ᱛᱷᱤᱨ ᱠᱟᱭ ᱢᱮ, ᱜᱤᱛᱤᱡ ᱠᱚᱜᱼᱟᱭ, ᱛᱟᱵᱮᱨᱚᱜᱼᱟᱭ᱾ ᱟᱨ ᱱᱤᱛᱚᱜ ᱫᱟᱬᱟᱱ ᱪᱮᱫ ᱠᱮᱫ ᱠᱷᱟᱡ ᱢᱟ ᱜᱚᱴᱟᱭ ᱫᱟᱬᱟ ᱵᱟᱲᱟᱭ ᱠᱟᱱ ᱛᱟᱞᱮ᱾ ᱠᱤᱪᱮᱱ ᱦᱚᱸᱭ ᱯᱟᱸᱡᱟ ᱤᱫᱤ ᱢᱮᱭᱟ, ᱵᱟᱛᱷᱨᱩᱢ ᱦᱚᱸᱭ ᱯᱟᱸᱡᱟ ᱟᱫᱮᱨ ᱢᱮᱭᱟ᱾ ᱟᱨ ᱡᱟᱦᱟᱸ ᱴᱷᱮᱡ ᱜᱮ ᱡᱟᱯᱟᱜᱚᱜ ᱠᱟᱱᱟ, ᱡᱟᱯᱟᱜ ᱵᱷᱤᱸᱫᱟᱹᱲᱮᱱ ᱜᱮ᱾ ᱟᱨ ᱱᱚᱸᱰᱮ ᱠᱷᱚᱡ ᱫᱚ ᱵᱟᱞᱮ ᱨᱮᱡ ᱤᱫᱤ ᱞᱮᱫᱮᱭᱟ, ᱠᱷᱟᱹᱞᱤ ᱛᱟᱵᱮᱨᱚᱜ ᱠᱟᱱ ᱛᱟᱦᱮᱱᱟᱭ ᱩᱱ ᱥᱚᱢᱚᱭ, ᱠᱟᱰᱟ ᱫᱚ ᱵᱟᱭ ᱠᱟᱰᱟᱜ ᱠᱟᱱ ᱛᱟᱦᱮᱱᱟ᱾ ᱱᱚᱸᱰᱮ ᱠᱷᱚᱡ ᱚᱠᱟ ᱦᱤᱞᱳᱜ ᱞᱮ ᱪᱟᱞᱟᱣᱱᱟ, ᱮᱱ ᱦᱤᱞᱳᱜ ᱜᱮ ᱦᱟᱸᱰᱮ ᱠᱟᱰᱟᱭ ᱦᱮᱡ ᱮᱱᱟ, ᱮᱠᱫᱚᱢ ᱫᱩᱣᱟᱹᱨ ᱦᱟᱹᱵᱤᱡ ᱮ ᱠᱟᱰᱟ ᱩᱰᱩᱠ ᱮᱱᱟ᱾ ᱟᱫᱚ ᱱᱚᱸᱰᱮ ᱫᱚ ᱵᱟᱝ ᱫᱚ ᱞᱮᱸᱡᱮᱫ ᱜᱮ ᱵᱩᱡᱷᱟᱹᱣᱮᱫ ᱠᱟᱱ ᱛᱟᱦᱮᱱᱟ, ᱚᱱᱟᱛᱮ ᱵᱟᱭ ᱠᱟᱰᱟᱜ ᱠᱟᱱ ᱛᱟᱦᱮᱱᱟ, ᱦᱟᱝ ᱱᱩ? ᱞᱮᱸᱡᱮᱫᱚᱜ ᱠᱟᱱ ᱛᱟᱦᱮᱱᱟ᱾ ᱟᱨ ᱪᱮᱫ ᱡᱚᱢ ᱫᱟ, ᱪᱮᱫ ᱠᱚᱪᱚ ᱜᱮᱨ ᱵᱟᱲᱟᱭᱮᱫ ᱛᱟᱞᱮᱭᱟ ᱱᱩᱭ ᱜᱤᱫᱽᱨᱟᱹ ᱫᱚ᱾ ᱞᱟᱹᱴᱩᱜ ᱠᱟᱱᱟ, ᱱᱮᱛᱟᱨ ᱫᱚ ᱞᱟᱹᱴᱩᱜ ᱠᱟᱱ ᱛᱟᱞᱮᱭᱟ᱾ ᱦᱤ ᱵᱟᱵᱟ ᱨᱮ, ᱮ ᱵᱟᱵᱟ ᱨᱮ, ᱛᱤᱱᱟᱹᱜ ᱠᱩᱥᱤᱜ ᱠᱟᱱᱟ᱾ ᱩᱱᱤ, ᱦᱮᱸ, ᱡᱟᱯᱟᱜ ᱱᱟᱭ, ᱡᱟᱯᱟᱜ ᱱᱟᱭ, ᱢᱟ ᱧᱮᱞᱮ ᱯᱮ᱾ ᱡᱟᱯᱟᱜ ᱱᱟᱭ ᱜᱮ᱾ ᱧᱮᱞᱮ ᱛᱟᱞᱮ ᱯᱮ, ᱠᱩᱲᱤ ᱡᱟᱯᱟᱜ ᱮᱱ ᱛᱟᱞᱮᱭᱟᱭ᱾ ᱟᱨ ᱦᱚᱨᱦᱚ ᱠᱟᱭ ᱢᱮ ᱢᱮᱨᱚᱢ ᱜᱩᱯᱤ ᱴᱩᱬᱤ ᱞᱮᱠᱟ᱾ ᱟᱨ ᱱᱚᱸᱰᱮ ᱠᱷᱚᱡ ᱞᱮ ᱪᱟᱞᱟᱣ ᱞᱮᱱᱟ ᱫᱩᱢᱠᱟ, ᱩᱱ ᱥᱚᱢᱚᱭ ᱫᱚ ᱵᱟᱭ ᱡᱟᱯᱟᱜᱚᱜ ᱠᱟᱱ ᱛᱟᱦᱮᱱᱟ, ᱠᱷᱟᱹᱞᱤ ᱛᱟᱵᱮᱨᱚᱜ ᱠᱟᱱ ᱛᱟᱦᱮᱱᱟ᱾ ᱟᱨ ᱡᱷᱤᱠᱟᱹᱜ ᱠᱟᱱ ᱛᱟᱦᱮᱱᱟᱭ, ᱠᱟᱰᱟᱜ ᱟᱭ, ᱠᱟᱰᱟᱜ ᱟᱭ, ᱜᱩᱱᱴᱷᱤ ᱠᱷᱩᱲᱩ ᱠᱚᱛᱟᱭᱟ ᱟᱨ ᱠᱷᱟᱹᱴ ᱡᱷᱤᱠᱟᱹᱜ ᱠᱟᱱ ᱛᱟᱦᱮᱱᱟ᱾ ᱟᱨ ᱱᱚᱜᱼᱚᱭ ᱱᱚᱣᱟ ᱚᱲᱟᱜ ᱠᱷᱚᱡ ᱟᱹᱜᱩ ᱠᱮᱫᱟ ᱠᱤᱱ ᱟᱡ ᱠᱩᱢᱟᱹᱝ ᱛᱟᱹᱠᱤᱱ, ᱵᱟᱹᱵᱩ ᱟᱡ ᱠᱩᱢᱟᱹᱝ ᱛᱟᱹᱠᱤᱱ ᱠᱟᱱᱟ ᱠᱤᱱ᱾ ᱟᱫᱚ ᱱᱚᱜᱼᱚᱭ ᱧᱮᱞ ᱢᱮ, ᱚᱲᱟᱜ ᱥᱮᱫ ᱛᱤᱱᱟᱹᱜ ᱢᱚᱡᱽ ᱛᱟᱡᱟ ᱛᱟᱡᱟ ᱡᱷᱤᱸᱜᱟᱹ, ᱟᱨ ᱱᱚᱸᱰᱮ ᱫᱚ ᱠᱤᱨᱤᱧ ᱵᱟᱲᱟᱭ ᱢᱮ᱾ ᱟᱫᱚ ᱱᱚᱣᱟ ᱯᱮᱨᱟ ᱠᱮᱫᱟ ᱠᱤᱱ, ᱠᱟᱡᱟᱠ ᱡᱚᱜ ᱠᱟᱱᱟ ᱛᱟᱡᱟ ᱛᱟᱡᱟ ᱡᱷᱤᱸᱜᱟᱹ᱾ ᱚᱲᱟᱜ ᱥᱮᱫ ᱫᱚ ᱱᱚᱜᱼᱚ ᱱᱚᱝᱠᱟ ᱡᱷᱤᱸᱜᱟᱹ ᱠᱚ ᱢᱚᱡᱽ ᱜᱮ, ᱵᱟᱲᱜᱮ ᱠᱚ ᱛᱟᱦᱮᱱ ᱛᱟᱢ ᱠᱷᱟᱡ ᱫᱚ ᱛᱤᱱᱟᱹᱜ ᱠᱩᱥᱤ ᱨᱟᱹᱥᱠᱟᱹ ᱦᱟᱸ᱾ ᱜᱚᱫ ᱟᱹᱜᱩᱭ ᱢᱮ ᱟᱨ ᱩᱛᱩᱭ ᱢᱮ, ᱟᱨ ᱱᱚᱸᱰᱮ ᱫᱚ ᱵᱟᱪᱷᱟ ᱠᱤᱨᱤᱧ ᱵᱟᱲᱟᱭ ᱢᱮ᱾ ᱛᱷᱚᱲᱟ ᱫᱤᱱ ᱞᱟᱹᱜᱤᱫ ᱦᱚᱸ ᱛᱮ ᱱᱚᱸᱰᱮ ᱫᱚ ᱤᱭᱟᱹ ᱜᱮ ᱵᱟᱝ, ᱵᱟᱠᱚ ᱢᱮᱱᱟ ᱥᱩᱨᱯᱷᱟ ᱜᱮ ᱵᱟᱝ, ᱠᱷᱟᱹᱞᱤ ᱠᱤᱨᱤᱧ ᱵᱟᱲᱟᱭ ᱢᱮ᱾ ᱩᱱᱤ ᱫᱚ, ᱢᱤᱫᱴᱤᱡ ᱫᱚ ᱪᱮᱫ ᱞᱮᱠᱟ ᱠᱚ ᱢᱮᱱᱟ, ᱪᱮᱫ ᱞᱮᱠᱟ ᱦᱚᱲ ᱛᱮᱫᱚ ᱵᱤᱱ ᱢᱮᱱᱟ, ᱵᱚᱞᱮ ᱵᱚᱭᱦᱟ ᱟᱹᱞᱤᱧ ᱵᱚᱞᱮ, ᱵᱟᱠᱚ ᱢᱮᱱᱟ, ᱤᱨᱣᱤᱞᱤᱧ ᱠᱩᱲᱤ ᱨᱮᱱ ᱡᱟᱶᱟᱭ ᱠᱟᱱᱟᱭ ᱢᱤᱫᱴᱮᱱ ᱫᱚ, ᱟᱨ ᱢᱤᱫᱴᱮᱱ ᱫᱚ ᱪᱮᱫ ᱞᱮᱠᱟ ᱥᱟᱹᱜᱟᱹᱭ ᱦᱟᱸᱜ ᱦᱩᱭᱩᱜᱼᱟ, ᱵᱟᱹᱧ ᱵᱩᱡᱽ ᱠᱟᱜᱼᱟ᱾ ᱦᱮᱸ, ᱱᱚᱜᱼᱚᱭ ᱱᱚᱝᱠᱟᱱᱟᱜ ᱫᱚ ᱟᱹᱰᱤ ᱢᱚᱡᱽ ᱥᱤᱵᱤᱞᱟ᱾ ᱦᱮᱸ᱾ ᱪᱮᱫ ᱱᱚᱣᱟ ᱫᱚᱞᱮ ᱩᱛᱩᱭᱫᱟ ᱯᱤᱸᱰᱟᱹ ᱚᱞ᱾ ᱯᱷᱨᱟᱭ ᱧᱚᱜ ᱠᱟᱛᱮ ᱞᱮ ᱩᱛᱩᱭᱟ, ᱚᱱᱟ ᱫᱚ ᱢᱚᱛᱞᱚᱵ ᱵᱟᱠᱚ ᱢᱮᱱᱟ, ᱢᱚᱪᱟ ᱨᱮ ᱵᱚᱞᱮ ᱵᱟᱵᱟᱛ ᱵᱟᱝ ᱵᱩᱡᱷᱟᱹᱜᱼᱟ᱾ ᱱᱚᱣᱟ ᱫᱚ ᱮᱱᱦᱚᱸ ᱩᱱᱟᱹᱜ ᱵᱟᱝ ᱵᱟᱵᱟᱛ ᱠᱟᱱᱟ, ᱪᱮᱫ ᱛᱤ ᱱᱚᱣᱟ ᱫᱚ ᱠᱤᱨᱤᱧᱟᱜ ᱠᱟᱱᱟ, ᱚᱲᱟᱜ ᱨᱮᱱᱟᱜ ᱚᱱᱟ ᱡᱚᱛᱚ ᱠᱷᱚᱡ ᱢᱚᱡᱽ ᱯᱤᱭᱳᱨ, ᱵᱟᱠᱚ ᱢᱮᱱᱟ ᱮᱠᱫᱚᱢ ᱯᱤᱭᱳᱨ ᱯᱤᱸᱰᱟᱹ, ᱚᱱᱟ ᱫᱚ ᱵᱚᱞᱮ ᱛᱤ ᱵᱟᱵᱟᱛᱟ, ᱟᱫᱚ ᱚᱱᱟ ᱜᱮ ᱛᱷᱚᱲᱟ ᱜᱟᱱ ᱞᱟᱡ ᱨᱮ ᱠᱟᱹᱢᱤᱭ ᱮᱢᱟ᱾ ᱟᱨ ᱱᱤᱭᱟᱹ ᱫᱚ ᱠᱤᱨᱤᱧᱟᱜ ᱠᱟᱱᱟ᱾ ᱱᱚᱜᱼᱚᱭ ᱱᱚᱣᱟ ᱞᱮ ᱩᱛᱩᱭᱮᱫ ᱠᱟᱱᱟ ᱯᱷᱨᱟᱭ ᱧᱚᱜ ᱠᱟᱛᱮ, ᱟᱨ ᱪᱟ ᱦᱚᱸ ᱦᱩᱭᱱᱟ, ᱯᱮᱲᱟ ᱦᱚᱲ ᱪᱟ ᱠᱚᱞᱮ ᱮᱢᱟᱣᱟᱠᱤᱱᱟ᱾ ᱟᱨ ᱵᱟᱹᱵᱩ ᱫᱚ ᱚᱱᱟ ᱠᱚ ᱩᱰᱩᱠ ᱜᱤᱰᱤ ᱠᱮᱫ ᱛᱟᱞᱮᱭᱟᱭ, ᱯᱮᱲᱟ ᱦᱚᱲ ᱠᱤᱱ ᱱᱟᱥᱛᱟ ᱞᱮ ᱮᱢᱟ ᱠᱤᱱᱟ᱾ ᱟᱫᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱯᱮ᱾ ᱱᱚᱣᱟ ᱫᱚ ᱵᱤᱴᱤ ᱛᱟᱹᱠᱤᱱᱟᱜ ᱫᱟᱣᱟᱭ ᱠᱟᱱᱟ, ᱱᱚᱸᱰᱮ ᱫᱚ ᱚᱱᱟ ᱫᱟᱣᱟᱭ ᱛᱮ ᱯᱮᱨᱮᱡ ᱪᱟᱵᱟ ᱜᱮᱭᱟ᱾ ᱟᱫᱚ ᱟᱫᱮᱨ ᱠᱟᱜ ᱟᱹᱧ, ᱚᱸᱰᱮ ᱱᱟᱥᱛᱟ ᱠᱚ ᱡᱚᱢ ᱵᱟᱲᱟᱭ ᱵᱟᱝ ᱢᱟᱱᱮᱜ ᱠᱟᱱᱟ᱾ ᱫᱟᱣᱟᱭ ᱦᱟᱸᱰᱮ ᱫᱚᱦᱚ ᱜᱤᱰᱤ ᱠᱟᱫᱮᱭᱟᱞᱮ ᱵᱤᱴᱤ ᱫᱚ, ᱫᱩᱲᱩᱵ ᱜᱤᱰᱤ ᱠᱟᱫᱮᱭᱟᱞᱮ᱾ ᱱᱮᱛᱟᱨ ᱫᱚ ᱫᱩᱲᱩᱵ ᱠᱚᱜ ᱠᱟᱱ ᱛᱟᱞᱮᱭᱟᱭ, ᱠᱟᱸᱰᱟ ᱵᱟᱲᱟᱭᱟᱭ᱾ ᱱᱚᱣᱟ ᱫᱚ ᱵᱟᱹᱵᱩ ᱛᱟᱹᱠᱤᱱᱟᱜ ᱨᱟᱱ ᱠᱚ ᱠᱟᱱᱟ, ᱛᱤᱱᱟᱹᱜ ᱟᱭᱢᱟ ᱨᱟᱱ ᱠᱚ ᱵᱟᱹᱵᱩ ᱛᱟᱹᱠᱤᱱᱟᱜ ᱠᱟᱱᱟ, ᱮᱠᱮᱱ ᱵᱟᱹᱵᱩ ᱛᱟᱹᱠᱤᱱᱟᱜ ᱨᱟᱱ᱾ ᱵᱤᱴᱤ, ᱱᱚᱣᱟ ᱫᱚ ᱵᱟᱹᱵᱩᱣᱟᱜ ᱱᱟᱥᱛᱟᱭ ᱡᱚᱢ ᱞᱮᱫᱟ ᱦᱟᱝ? ᱯᱩᱞᱤᱥ ᱜᱟᱹᱰᱤ ᱨᱮ ᱵᱟᱹᱵᱩ᱾ ᱵᱤᱴᱤ, ᱠᱷᱮᱞᱳ ᱦᱟᱸ᱾ ᱪᱮᱫ ᱵᱚᱱ ᱱᱟᱥᱛᱟ ᱦᱚᱪᱚ ᱠᱤᱱᱟ? ᱢᱩᱲᱤ ᱜᱮ? ᱦᱮᱸ ᱛᱚᱵᱮ᱾ ᱦᱮᱸ᱾ ᱟᱨ ᱢᱤᱫᱴᱟᱝ ᱯᱞᱮᱴ ᱥᱟᱯᱷᱟ ᱦᱩᱭᱩᱜᱼᱟ᱾ ᱱᱚᱣᱟ ᱫᱚ ᱪᱮᱫ ᱠᱟᱱᱟ? ᱤᱭᱟᱹ, ᱩᱵ ᱩᱛᱩ᱾ ᱣᱟ, ᱪᱮᱫ ᱩᱵ? ᱦᱚᱨᱛᱩᱫ ᱩᱵ ᱠᱟᱱᱟ? ᱢᱩᱪᱤ ᱩᱵ ᱥᱮ ᱵᱩᱥᱩᱵ ᱩᱵ ᱠᱟᱱᱟ, ᱵᱩᱡᱷᱟᱹᱣ ᱜᱮ ᱵᱟᱝ᱾ ᱚᱱᱟ ᱪᱮᱫ ᱠᱚ? ᱫᱟᱹᱞ, ᱨᱟᱦᱮᱲ ᱫᱟᱹᱞ᱾ ᱩᱫ ᱩᱛᱩ ᱠᱚ ᱟᱹᱜᱩ ᱟᱠᱟᱫ ᱞᱮᱭᱟ ᱚᱲᱟᱜ ᱠᱷᱚᱡ ᱛᱮ, ᱵᱩᱡᱷᱟᱹᱣ ᱯᱮ᱾ ᱟᱨ ᱚᱱᱟ ᱦᱚᱸ ᱮᱱᱛᱮᱫ ᱞᱚᱞᱚ ᱜᱮᱭᱟ᱾ ᱠᱚᱢ ᱴᱮᱥᱴᱤ᱾ ᱩᱫ ᱩᱛᱩ ᱠᱚ ᱟᱹᱜᱩ ᱟᱠᱟᱫ ᱞᱮᱭᱟ ᱚᱲᱟᱜ ᱠᱷᱚᱡ᱾ ᱟᱹᱰᱤ ᱟᱭᱢᱟ ᱫᱤᱱᱤᱧ ᱨᱚᱲ ᱠᱟᱜ ᱞᱮᱜᱮ᱾ ᱩᱫ ᱩᱛᱩ, ᱢᱟᱥᱨᱩᱢ ᱩᱫ ᱩᱛᱩ ᱠᱚ ᱟᱹᱜᱩ ᱟᱠᱟᱫ ᱞᱮᱭᱟ᱾ ᱟᱹᱰᱤ ᱥᱤᱵᱤᱞ, ᱢᱟ ᱡᱚᱡᱚᱢ ᱥᱟᱱᱟ ᱠᱤᱫᱤᱧ᱾ ᱡᱚᱡᱚᱢ ᱥᱟᱱᱟ ᱠᱤᱫᱤᱧᱟ᱾ ᱚᱠᱚᱭ ᱵᱟᱝ ᱫᱚ ᱟᱢ ᱜᱮ ᱩᱛᱩ ᱟᱠᱟᱫ ᱵᱟᱝ? ᱜᱟᱱᱟ ᱪᱟᱹᱞᱩᱭ ᱢᱮ᱾ ᱦᱟᱴᱚ, ᱦᱟᱴᱚ, ᱦᱟᱴᱚ᱾ ᱮ ᱵᱤᱴᱤ, ᱠᱟᱰᱟ ᱵᱟᱲᱟᱭ ᱠᱟᱱ ᱛᱟᱞᱮᱭᱟ᱾ नहीं माँ। ए बेटा, वहाँ सटा दो तो, बेटी मेरे पास आएगी। सटा, गेट सटा दो। गुड बॉय के नाम तो। आ जा बेटी, बिकिर के आएगी। अरे यार बाबा, ᱞᱟᱸᱫᱟᱭ ᱫᱟᱭ᱾ ᱦᱤᱡᱩᱜ ᱢᱮ, ᱦᱤᱡᱩᱜ ᱢᱮ᱾ ᱤᱥ, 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 ᱵᱚᱦᱚᱜ ᱛᱩᱱᱩᱢ ᱱᱟ᱾ ᱟᱪᱪᱷᱟ᱾ ᱟᱡᱟ, ᱟᱡᱟ᱾ ᱜᱟᱱᱟ ᱪᱟᱹᱞᱩᱭ ᱢᱮ, ᱱᱟᱥᱛᱟᱜ ᱠᱟᱱᱟ ᱠᱤᱱ᱾ ᱯᱤᱸᱰᱟᱹ ᱞᱮ ᱩᱛᱩ ᱠᱮᱫᱟ ᱦᱟᱱᱮ ᱮᱱᱟᱱ, ᱱᱤᱛᱚᱜ ᱧᱮᱞ ᱯᱮ ᱛᱤᱱᱟᱹᱜ ᱥᱤᱵᱤᱞ ᱧᱮᱞᱚᱜ ᱠᱟᱱᱟ᱾ ᱦᱟᱭ ᱨᱮ, ᱟᱹᱰᱤ ᱥᱤᱵᱤᱞ ᱧᱮᱞᱚᱜ ᱠᱟᱱᱟ ᱟᱨ ᱥᱚ ᱦᱚᱸ ᱟᱹᱰᱤ ᱥᱤᱵᱤᱞ ᱥᱚᱜ ᱠᱟᱱᱟ᱾ ᱪᱮᱛᱟᱱ ᱠᱷᱚᱱ ᱱᱤᱢᱵᱩ ᱨᱚᱰᱚᱡᱟ᱾ ᱯᱤᱸᱰᱟᱹ ᱩᱛᱩ ᱧᱮᱞ ᱛᱟᱞᱮ ᱯᱮ, ᱟᱹᱰᱤ ᱥᱤᱵᱤᱞ ᱞᱮ ᱩᱛᱩ ᱠᱮᱫᱟ᱾ ᱤᱧ ᱫᱚ ᱟᱹᱰᱤ ᱟᱸᱴᱤᱧ ᱠᱩᱥᱤᱭᱟᱜᱼᱟ ᱯᱤᱸᱰᱟᱹ ᱩᱛᱩ᱾ ᱵᱤᱴᱤ ᱫᱚ ᱰᱟᱹᱵᱽᱨᱟᱹ ᱠᱮᱫᱮᱭᱟᱹᱧ᱾ ᱟᱭᱢᱟ ᱫᱤᱱᱮ ᱢᱟᱸᱫᱟᱭᱮᱱᱟ, ᱨᱩᱣᱟᱹᱭᱮᱱᱟ, ᱵᱟᱹᱧ ᱰᱟᱹᱵᱽᱨᱟᱹ ᱠᱮᱫᱮᱭᱟ, ᱰᱟᱹᱵᱽᱨᱟᱹ ᱪᱷᱟᱯᱟ ᱠᱮᱫᱮᱭᱟ ᱵᱤᱴᱤ ᱫᱚ᱾ ᱠᱚᱭᱚᱜ ᱵᱟᱲᱟᱭᱮᱫᱟᱭ᱾ ᱟᱹᱰᱤ ᱟᱭᱢᱟ ᱫᱤᱱᱮ ᱢᱟᱸᱫᱟᱭᱮᱱᱟ, ᱦᱟᱭ ᱨᱮ, ᱠᱷᱩᱜ ᱠᱮᱫᱟᱭ ᱯᱩᱨᱟᱹ, ᱢᱟᱸᱫᱟᱭᱮᱱᱟ, ᱜᱟᱛᱮ ᱦᱚᱸ ᱵᱟᱭ ᱜᱟᱛᱮᱜ ᱠᱟᱱ ᱛᱟᱦᱮᱱᱟ᱾ ᱛᱤᱦᱤᱧ ᱰᱟᱹᱵᱽᱨᱟᱹ ᱠᱮᱫᱮᱭᱟ ᱟᱨ ᱢᱤᱫ ᱠᱷᱟᱹᱞᱤ ᱠᱤᱪᱨᱤᱡ ᱵᱚᱫᱚᱞ ᱫᱮ ᱠᱟᱱ ᱛᱟᱦᱮᱱᱟ, ᱡᱚᱜ ᱥᱟᱯᱷᱟᱭ ᱫᱮ ᱠᱟᱱ ᱛᱟᱦᱮᱱᱟ᱾ ᱦᱟᱱᱛᱮ ᱱᱟᱛᱮ ᱨᱩᱣᱟᱹ ᱢᱩᱥᱠᱤᱞ ᱛᱮᱢ ᱞᱟᱸᱜᱟ ᱪᱟᱵᱟᱜᱼᱟ, ᱵᱟᱯᱨᱮ ᱜᱤᱫᱽᱨᱟᱹ᱾ ᱛᱤᱦᱤᱧ ᱪᱚᱞᱚ ᱱᱤᱛᱚᱜ ᱫᱚ ᱰᱟᱹᱵᱽᱨᱟᱹ ᱥᱟᱯᱷᱟ ᱠᱮᱫᱮᱭᱟᱹᱧ ᱢᱚᱡᱽ ᱜᱮ᱾